ᱫᱤᱫᱤ, ᱦᱚᱞᱟ ᱠᱷᱚᱱ ᱢᱟ ᱪᱮᱫ ᱦᱚᱸ ᱵᱟᱢ ᱡᱚᱢ ᱠᱟᱫᱟ᱾ ᱪᱚᱞᱚ, ᱡᱟᱦᱟᱱᱟᱜ ᱡᱚᱢ ᱢᱮ᱾ ᱫᱤᱫᱤ, ᱱᱚᱝᱠᱟ ᱠᱟᱛᱮ ᱦᱚᱲᱢᱚ ᱡᱤᱣᱤ ᱫᱚ ᱟᱞᱚᱢ ᱱᱟᱥᱟᱭ ᱛᱟᱢᱟ ᱫᱤᱫᱤ, ᱟᱞᱚᱢ ᱱᱟᱥᱟᱭ ᱛᱟᱢᱟ᱾ ᱦᱚᱯᱚᱱ ᱢᱟᱹᱭ᱾ ᱫᱤᱫᱤ, ᱟᱞᱚᱢ ᱨᱟᱜᱟ ᱫᱤᱫᱤ, ᱟᱞᱚᱢ ᱨᱟᱜᱟ᱾ ᱪᱤᱠᱟᱹᱛᱮ ᱱᱚᱣᱟ ᱢᱚᱱᱮ ᱡᱤᱣᱤ ᱟᱯᱱᱟᱨ ᱛᱤᱧᱟ ᱦᱚᱯᱚᱱ ᱢᱟᱹᱭ? ᱡᱟᱦᱟᱸᱭ ᱤᱧ ᱢᱟᱨᱥᱟᱞ ᱰᱟᱦᱟᱨᱮ ᱩᱫᱩᱜ ᱟᱹᱫᱤᱧᱟ, ᱩᱱᱤ ᱜᱮ ᱛᱮᱦᱮᱧ ᱤᱧ ᱥᱩᱨ ᱨᱮ ᱵᱟᱹᱱᱩᱭᱟ ᱦᱚᱯᱚᱱ ᱢᱟᱹᱭ᱾ ᱫᱤᱫᱤ, ᱛᱷᱤᱨᱚᱜ ᱢᱮ ᱫᱤᱫᱤ᱾ ᱟᱞᱚᱢ ᱨᱟᱜᱟ ᱫᱤᱫᱤ, ᱟᱞᱚᱢ ᱨᱟᱜᱟ᱾ ᱟᱞᱚᱢ ᱨᱟᱜᱟ ᱫᱤᱫᱤ, ᱟᱞᱚᱢ ᱨᱟᱜᱟ᱾ ᱱᱚᱝᱠᱟ ᱠᱟᱛᱮ ᱫᱚ ᱢᱚᱱᱮ ᱡᱤᱣᱤ ᱟᱞᱚᱢ ᱵᱤᱪᱷᱳᱠ ᱛᱟᱢᱟ ᱫᱤᱫᱤ, ᱟᱞᱚᱢ ᱵᱤᱪᱷᱳᱠ ᱛᱟᱢᱟ᱾ ᱵᱟᱵᱟ, ᱫᱤᱫᱤ ᱦᱟᱱᱟ ᱵᱟᱲᱜᱮ ᱫᱩᱣᱟᱹᱨ ᱨᱮ ᱨᱟᱜ ᱮᱫᱟᱭ, ᱟᱨ ᱡᱟᱦᱟᱱᱟᱜ ᱤᱧ ᱠᱩᱞᱤᱭᱮ ᱠᱟᱱᱟ ᱠᱷᱟᱱ ᱠᱷᱟᱹᱞᱤᱭᱮ ᱨᱟᱜ ᱮᱫᱟᱭ᱾ ᱟᱨ ᱦᱚᱞᱟ ᱠᱷᱚᱱ ᱢᱟ ᱡᱚᱢ ᱦᱚᱸ ᱵᱟᱭ ᱡᱚᱢ ᱮᱫᱟᱭ᱾ ᱵᱤᱴᱤ, ᱮᱱᱛᱮ ᱨᱮᱦᱚᱸ ᱤᱧ ᱫᱚ ᱵᱟᱢ ᱞᱟᱹᱭ ᱠᱟᱫᱤᱧᱟ᱾ ᱪᱚᱞᱚ ᱥᱮ, ᱫᱮᱞᱟᱝ ᱫᱤᱫᱤ ᱫᱚᱞᱟᱝ ᱧᱮᱞᱮᱭᱟ᱾ ᱵᱤᱴᱤ, ᱵᱤᱴᱤ, ᱱᱚᱝᱠᱟ ᱠᱟᱛᱮ ᱦᱚᱲᱢᱚ ᱡᱤᱣᱤ ᱫᱚ ᱟᱞᱚᱢ ᱱᱟᱥᱟᱣ ᱛᱟᱢᱟ ᱵᱤᱴᱤ, ᱟᱞᱚᱢ ᱱᱟᱥᱟᱣ ᱛᱟᱢᱟ᱾ ᱵᱟᱵᱟ᱾ ᱟᱞᱚᱢ ᱨᱟᱜᱟ ᱵᱤᱴᱤ᱾ ᱪᱮᱠᱟ ᱠᱟᱛᱮ ᱱᱚᱣᱟ ᱢᱚᱱᱮ ᱡᱤᱣᱤ ᱟᱯᱱᱟᱨ ᱛᱤᱧᱟ ᱵᱟᱵᱟ? ᱡᱟᱦᱟᱸᱭ ᱤᱧ ᱢᱟᱨᱥᱟᱞ ᱰᱟᱦᱟᱨ ᱩᱫᱩᱜ ᱟᱹᱫᱤᱧᱟ, ᱩᱱᱤ ᱜᱮ ᱛᱮᱦᱮᱧ ᱤᱧ ᱥᱩᱨ ᱨᱮ ᱵᱟᱹᱱᱩᱭᱟ᱾ ᱵᱟᱵᱟ᱾ ᱟᱞᱚᱢ ᱨᱟᱜᱟ ᱵᱤᱴᱤ, ᱟᱞᱚᱢ ᱨᱟᱜᱟ᱾ ᱟᱢᱟᱜ ᱱᱚᱣᱟ ᱢᱮᱫ ᱫᱟᱜ ᱟᱫᱚ ᱵᱟᱹᱧ ᱧᱮᱞ ᱥᱟᱦᱟᱣ ᱫᱟᱲᱮᱭᱟᱜ ᱠᱟᱱᱟ, ᱵᱟᱹᱧ ᱧᱮᱞ ᱥᱟᱦᱟᱣ ᱫᱟᱲᱮᱭᱟᱜ ᱠᱟᱱᱟ᱾ ᱠᱟᱛᱷᱟᱧ ᱮᱢᱟᱢ ᱠᱟᱱᱟ ᱵᱤᱴᱤ, ᱵᱟᱥᱩ ᱱᱚᱣᱟ ᱚᱲᱟᱜ ᱛᱮᱧ ᱟᱹᱜᱩ ᱨᱩᱣᱟᱹᱲᱮ ᱠᱟᱱ ᱜᱮᱭᱟ ᱵᱤᱴᱤ, ᱟᱹᱜᱩ ᱨᱩᱣᱟᱹᱲᱮ ᱠᱟᱱ ᱜᱮᱭᱟ᱾ ᱪᱚᱞᱚ ᱵᱤᱴᱤ, ᱥᱮᱱ ᱪᱚᱞᱚ᱾ ᱫᱟᱫᱟ, ᱚᱲᱟᱜ ᱨᱮ ᱦᱮᱱᱟᱜ ᱯᱮᱭᱟ ᱥᱮ ᱵᱟᱝᱟ? ᱚ, ᱵᱤᱴᱤ, ᱥᱮᱴᱮᱨ ᱟᱠᱟᱱᱟᱢ? ᱦᱳᱭ᱾ ᱦᱮᱸ, ᱫᱮᱞᱟ, ᱫᱮᱞᱟ, ᱫᱮᱞᱟ ᱱᱚᱣᱟ ᱨᱩᱢ ᱥᱮᱫ ᱜᱮ᱾ ᱫᱩᱲᱩᱵ ᱢᱮ᱾ ᱢᱮᱱᱫᱟᱹᱧ ᱵᱤᱴᱤ, ᱮᱠᱞᱟ ᱜᱮᱢ ᱦᱮᱡ ᱮᱱᱟ, ᱟᱨ ᱡᱟᱢᱟᱭ ᱫᱚ? ᱤᱭᱟᱹ ᱫᱟᱫᱟ, ᱩᱱᱤ ᱫᱚ ᱚᱲᱟᱜ ᱨᱮᱜᱮ ᱢᱮᱱᱟᱭᱟ᱾ ᱩᱱᱤ ᱫᱚ ᱚᱲᱟᱜ ᱦᱚᱸᱞᱮ ᱩᱛᱲᱟ ᱠᱟᱫᱟ, ᱢᱮᱨᱚᱢ ᱰᱟᱝᱨᱤ ᱠᱚ ᱢᱮᱱᱟᱜ ᱠᱚᱣᱟ᱾ ᱦᱳᱭ, ᱦᱳᱭ, ᱦᱳᱭ᱾ ᱚᱱᱟ ᱠᱷᱟᱹᱛᱤᱨ ᱛᱮ ᱩᱱᱤ ᱫᱚ ᱟᱛᱲᱟ ᱫᱚ ᱟᱹᱜᱩ ᱦᱚᱴᱚ ᱠᱟᱫᱤᱧᱟ ᱟᱨ ᱟᱡ ᱫᱚᱭ ᱨᱩᱣᱟᱹᱲ ᱪᱟᱞᱟᱜᱼᱟ᱾ ᱴᱷᱤᱠ ᱜᱮᱭᱟ, ᱚᱱᱟ ᱦᱚᱸ ᱱᱟᱯᱟᱭ ᱜᱮ, ᱪᱮᱫᱟᱜ ᱥᱮ ᱚᱲᱟᱜ ᱫᱚ ᱮᱠᱞᱟᱭ ᱵᱟᱹᱜᱤ ᱦᱚᱴᱚᱣᱟᱜᱼᱟ᱾ ᱤᱭᱟᱹ ᱫᱟᱫᱟ, ᱦᱤᱱᱟᱜ ᱦᱟᱨᱮ ᱯᱷᱟᱨᱮ ᱫᱚ ᱪᱮᱫᱟᱜ ᱮᱢ ᱦᱚᱦᱚ ᱟᱠᱟᱫᱤᱧᱟ? ᱟᱢ ᱫᱚᱧ ᱠᱷᱚᱡ ᱟᱠᱟᱫ ᱢᱮᱭᱟ ᱵᱤᱴᱤ, ᱩᱱᱤ ᱢᱟᱨᱟᱝ ᱢᱟᱹᱭ ᱡᱷᱟᱨᱱᱟ ᱯᱮ-ᱯᱩᱱ ᱫᱤᱱ ᱠᱷᱚᱡ ᱵᱟᱭ ᱡᱚᱢᱮᱫ, ᱵᱟᱭ ᱨᱚᱲᱮᱫ, ᱟᱹᱰᱤ ᱢᱩᱥᱠᱤᱞ ᱤᱧ ᱧᱩᱨ ᱟᱠᱟᱱᱟ᱾ ᱚᱱᱟᱛᱤᱧ ᱢᱮᱱᱫᱟ, ᱟᱢ ᱢᱤᱫ ᱠᱟᱹᱴᱤᱡ ᱵᱩᱫᱽᱫᱷᱤ ᱵᱷᱚᱨᱥᱟ ᱠᱚ ᱮᱢ ᱵᱟᱲᱟ ᱦᱚᱴᱚᱣᱟᱹᱧ ᱢᱮ᱾ ᱟᱪᱪᱷᱟ ᱫᱟᱫᱟ, ᱡᱷᱟᱨᱱᱟ ᱵᱤᱴᱤ ᱫᱚ ᱚᱠᱟᱨᱮ ᱢᱮᱱᱟᱭᱟ? ᱪᱚᱞᱚ ᱥᱮ ᱛᱚᱵᱮᱧ ᱧᱮᱞᱮᱭᱟ᱾ ᱦᱮᱸ, ᱫᱮᱞᱟᱝ᱾ ᱱᱩᱭ ᱞᱟᱝ ᱵᱤᱴᱤ᱾ ᱵᱤᱴᱤ ᱡᱷᱟᱨᱱᱟ, ᱵᱤᱴᱤ ᱡᱷᱟᱨᱱᱟ, ᱱᱚᱝᱠᱟ ᱠᱟᱛᱮ ᱫᱚ ᱦᱚᱲᱢᱚ ᱡᱤᱣᱤ ᱫᱚ ᱪᱮᱫᱟᱜ ᱮᱢ ᱱᱟᱥᱟᱭᱮᱜᱼᱟ? ᱛᱷᱤᱨᱚᱜ ᱢᱮ ᱵᱤᱴᱤ, ᱛᱷᱤᱨᱚᱜ ᱢᱮ, ᱟᱞᱚᱢ ᱨᱟᱜᱟ, ᱟᱞᱚᱢ ᱨᱟᱜᱟ ᱵᱤᱴᱤ, ᱟᱞᱚᱢ ᱨᱟᱜᱟ᱾ ᱱᱚᱣᱟ ᱢᱚᱱᱮ ᱡᱤᱣᱤ ᱢᱚᱴᱷᱮ ᱜᱮ ᱵᱟᱹᱧ ᱟᱯᱱᱟᱨ ᱫᱟᱲᱮ ᱠᱟᱫᱟ ᱛᱚ᱾ ᱵᱟᱥᱩ ᱫᱟ ᱵᱮᱜᱚᱨ ᱤᱧ ᱫᱚ ᱟᱫᱚ ᱪᱮᱫ ᱜᱮ ᱩᱭᱦᱟᱹᱨ ᱜᱮ ᱵᱟᱹᱧ ᱫᱟᱲᱮᱭᱟᱜ ᱠᱟᱱᱟ᱾ ᱟᱞᱚᱢ ᱨᱟᱜᱟ ᱵᱤᱴᱤ, ᱟᱞᱚᱢ ᱨᱟᱜᱟ, ᱢᱚᱱᱮ ᱡᱤᱣᱤ ᱟᱞᱚᱢ ᱵᱟᱹᱲᱤᱡᱟ᱾ ᱠᱟᱛᱷᱟ ᱞᱮ ᱮᱢᱟᱢ ᱠᱟᱱᱟ, ᱵᱟᱥᱩ ᱫᱚ ᱡᱟᱦᱟᱸ ᱠᱷᱚᱡ ᱜᱮᱞᱮ ᱯᱟᱸᱡᱟ ᱟᱹᱜᱩᱭᱮᱭᱟ, ᱯᱟᱸᱡᱟ ᱟᱹᱜᱩᱭᱮᱭᱟ᱾ ᱵᱤᱴᱤ ᱡᱷᱟᱨᱱᱟ, ᱦᱚᱲ ᱴᱷᱮᱱᱤᱧ ᱟᱸᱡᱚᱢ ᱠᱮᱫᱟ, ᱵᱟᱥᱩ ᱫᱚ ᱠᱳᱞᱠᱟᱛᱟ ᱵᱟᱭ ᱨᱩᱣᱟᱹᱲ ᱪᱟᱞᱟᱣ ᱠᱟᱱᱟ᱾ ᱱᱚᱣᱟ ᱠᱚᱨᱮ ᱫᱚ ᱜᱚᱴᱟᱭ ᱵᱚ ᱯᱟᱱᱛᱮ ᱠᱮᱫᱮᱭᱟ, ᱮᱱᱛᱮ ᱨᱮᱦᱚᱸ ᱵᱟᱝᱵᱚ ᱧᱟᱢ ᱞᱮᱫᱮᱭᱟ᱾ ᱱᱚᱝᱠᱟ ᱠᱟᱛᱮ ᱵᱤᱴᱤ, ᱢᱚᱱᱮ ᱡᱤᱣᱤ ᱫᱚ ᱟᱞᱚᱢ ᱵᱤᱪᱷᱳᱠ ᱛᱟᱢᱟ᱾ ᱵᱟᱥᱩ ᱡᱟᱦᱟᱸ ᱨᱮᱜᱮ ᱢᱮᱱᱟᱭ, ᱠᱟᱛᱷᱟᱧ ᱮᱢᱟᱢ ᱠᱟᱱᱟ, ᱥᱚᱨᱜᱚᱯᱩᱨᱤ, ᱢᱚᱧᱪᱚᱯᱩᱨᱤ, ᱯᱟᱛᱟᱞᱯᱩᱨᱤ, ᱡᱟᱦᱟᱸ ᱯᱩᱨᱤ ᱨᱮᱜᱮ ᱢᱮᱱᱟᱭᱟ, ᱵᱟᱥᱩ ᱫᱚᱧ ᱯᱟᱸᱡᱟ ᱩᱰᱩᱠᱮ ᱜᱮᱭᱟ, ᱯᱟᱸᱡᱟ ᱩᱰᱩᱠᱮ ᱜᱮᱭᱟᱹᱧ᱾ ᱦᱟᱯᱮ ᱵᱤᱴᱤ ᱡᱷᱟᱨᱱᱟ, ᱮ ᱵᱤᱴᱤ! ᱦᱟᱯᱮ ᱵᱤᱴᱤ ᱡᱷᱟᱨᱱᱟ! ᱚᱠᱟᱛᱮᱢ ᱛᱚᱞ ᱟᱠᱟᱫᱮ ᱵᱤᱴᱤ? ᱦᱟᱯᱮ ᱵᱤᱴᱤ, ᱛᱤᱸᱜᱩᱱ ᱢᱮ! ᱛᱤᱸᱜᱩᱱ ᱢᱮ ᱵᱤᱴᱤ! ᱵᱤᱴᱤ ᱡᱷᱟᱨᱱᱟ! ᱵᱤᱴᱤ ᱡᱷᱟᱨᱱᱟ! ᱦᱟᱯᱮ ᱵᱤᱴᱤ! ᱵᱟᱥᱩᱫᱟ, ᱟᱯᱮ ᱠᱟᱛᱷᱟ ᱟᱸᱡᱚᱢ ᱞᱮᱢ᱾ ᱵᱟᱥᱩᱫᱟ, ᱟᱢᱟᱜ ᱩᱫᱩᱜ ᱦᱚᱨ ᱛᱮ ᱛᱟᱲᱟᱢ ᱞᱮᱫᱟ ᱢᱮᱱᱛᱮ ᱛᱮᱦᱮᱧ ᱱᱤᱱᱟᱹᱜ ᱢᱟᱨᱟᱝ ᱚᱯᱷᱤᱥᱟᱨᱤᱧ ᱵᱮᱱᱟᱣ ᱮᱱᱟ᱾ ᱢᱮᱱᱠᱷᱟᱱ ᱤᱧᱟᱹᱜ ᱱᱚᱣᱟ ᱠᱚᱪᱮ ᱦᱚᱨᱟᱥᱤ ᱠᱚᱪᱮ ᱨᱮᱜᱮ ᱛᱟᱦᱮᱸᱭᱮᱱᱟ᱾ ᱛᱮᱦᱮᱧ ᱤᱧᱟᱹᱜ ᱱᱚᱣᱟ ᱠᱚᱪᱮ ᱦᱚᱨᱟᱥᱤ ᱚᱠᱚᱭ ᱫᱚᱭ ᱥᱚᱡᱷᱮᱭᱟ? ᱞᱟᱹᱭ ᱢᱮ ᱵᱟᱥᱩᱫᱟ, ᱞᱟᱹᱭ ᱢᱮ, ᱪᱮᱫᱟᱜ ᱮᱢ ᱛᱷᱤᱨ ᱠᱟᱱᱟ? ᱞᱟᱹᱭ ᱢᱮ ᱵᱟᱥᱩᱫᱟ᱾ ᱵᱟᱥᱩᱫᱟ? ᱳ, ᱡᱷᱟᱨᱱᱟ, ᱟᱢ? ᱦᱳᱭ ᱵᱟᱥᱩᱫᱟ, ᱥᱟᱶᱛᱮ ᱵᱟᱵᱟ ᱟᱨ ᱦᱟᱛᱚᱢ ᱦᱚᱸ ᱢᱮᱱᱟᱜ ᱠᱤᱱᱟ᱾ ᱟᱢ ᱨᱩᱣᱟᱹᱲ ᱤᱫᱤ ᱜᱮᱞᱮ ᱦᱮᱡ ᱟᱠᱟᱱᱟ᱾ ᱤᱠᱟᱹ ᱠᱟᱹᱧ ᱢᱮ ᱵᱟᱹᱵᱩ, ᱢᱮᱫ ᱥᱩᱨ ᱨᱮ ᱦᱤᱨᱟᱹ ᱛᱟᱦᱮᱸ ᱛᱩᱞᱩᱡ ᱵᱟᱹᱧ ᱩᱨᱩᱢ ᱫᱟᱲᱮᱭᱟᱫᱟ᱾ ᱠᱤᱥᱟᱹᱬ ᱜᱚᱢᱠᱮ᱾ ᱵᱟᱝᱟ ᱵᱟᱹᱵᱩ, ᱛᱤᱦᱤᱧ ᱠᱷᱚᱱ ᱫᱚ ᱠᱤᱥᱟᱹᱬ ᱜᱚᱢᱠᱮ ᱢᱮᱱᱛᱮ ᱫᱚ ᱟᱞᱚᱢ ᱦᱚᱦᱚᱣᱟᱹᱧᱟ᱾ ᱛᱤᱦᱤᱧ ᱠᱷᱚᱱ ᱫᱚ ᱵᱟᱵᱟ ᱢᱮᱱᱛᱮᱢ ᱦᱚᱦᱚᱣᱟᱹᱧᱟ᱾ ᱠᱤᱥᱟᱹᱬ ᱜᱚᱢᱠᱮ, ᱱᱚᱣᱟ ᱫᱚ ᱪᱮᱫ ᱮᱢ ᱢᱮᱱ ᱮᱫᱟ, ᱠᱤᱥᱟᱹᱬ ᱜᱚᱢᱠᱮ? ᱴᱷᱤᱠ ᱜᱤᱧ ᱢᱮᱱ ᱮᱫᱟ ᱵᱟᱹᱵᱩ, ᱴᱷᱤᱠ ᱜᱤᱧ ᱢᱮᱱ ᱮᱫᱟ᱾ ᱱᱩᱭ ᱡᱷᱟᱨᱱᱟ ᱢᱟᱹᱭᱟᱜ ᱠᱚᱪᱮ ᱦᱚᱨᱟᱥᱤ ᱫᱚ ᱟᱢᱜᱮ ᱥᱚᱡᱷᱮ ᱛᱟᱭ ᱢᱮ᱾ ᱟᱨ ᱛᱤᱦᱤᱧ ᱠᱷᱚᱱ ᱫᱚ ᱡᱷᱟᱨᱱᱟ ᱢᱟᱹᱭᱟᱜ ᱡᱚᱛᱚ ᱫᱟᱭ ᱫᱟᱭᱤᱛᱛᱚ ᱟᱢ ᱪᱮᱛᱟᱱ ᱨᱤᱧ ᱞᱟᱫᱮ ᱜᱚᱜᱚᱣᱟᱜ ᱢᱮᱭᱟ᱾ ᱦᱳᱭ ᱵᱟᱥᱩᱫᱟ, ᱤᱧ ᱦᱚᱸ ᱟᱢᱟᱜ ᱛᱤᱛᱮ ᱥᱟᱠᱚᱢ ᱥᱤᱸᱫᱩᱨ ᱨᱮᱱᱟᱜ ᱛᱟᱺᱜᱤ ᱨᱮ ᱢᱮᱱᱟᱹᱧᱟ᱾ ᱡᱷᱟᱨᱱᱟ᱾ ᱵᱟᱥᱩᱫᱟ, ᱤᱧ ᱠᱷᱚᱱ ᱛᱤᱥ ᱦᱚᱸ ᱵᱟᱢ ᱥᱟᱦᱟ ᱥᱟᱺᱜᱤᱧᱚᱜᱼᱟ ᱛᱚ?